ᱟᱹᱰᱤ ᱢᱟᱱᱚᱛᱟᱱ ᱜᱚᱜᱚ ᱵᱟᱵᱟ, ᱵᱚᱭᱦᱟ ᱢᱤᱥᱨᱟ ᱠᱚ, ᱢᱟᱨᱟᱝ ᱠᱚ ᱢᱟᱱᱚᱛ ᱡᱚᱦᱟᱨ, ᱦᱩᱰᱤᱧ ᱠᱚ ᱫᱩᱞᱟᱹᱲ ᱡᱚᱦᱟᱨ᱾ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ ᱟᱨ ᱫᱩᱞᱟᱹᱲ ᱯᱮᱨᱮᱡ ᱩᱨᱜᱩᱢ ᱡᱚᱦᱟᱨ ᱤᱧ ᱮᱢᱟ ᱯᱮ ᱠᱟᱱᱟ ᱡᱚᱛᱚ ᱠᱚᱜᱮ ᱡᱤᱥᱩ ᱢᱟᱨᱟᱝ᱾ ᱛᱮᱦᱮᱧ ᱫᱚᱧ ᱥᱚᱦᱚᱨ ᱥᱮᱴᱮᱨ ᱠᱟᱱ ᱛᱟᱵᱚᱱᱟ ᱱᱚᱣᱟ ᱵᱷᱤᱰᱤᱭᱳ ᱨᱮᱫᱚ, ᱢᱮᱛᱟᱜ ᱢᱮ ᱟᱢᱚᱥ ᱱᱚᱵᱤᱭᱟᱜ ᱤᱛᱤᱦᱟᱥ, ᱩᱱᱤᱭᱟᱜ ᱡᱤᱭᱚᱱ ᱪᱚᱨᱤᱛ, ᱩᱱᱤᱭᱟᱜ ᱦᱤᱥᱴᱨᱤ ᱜᱮ ᱱᱚᱣᱟ ᱵᱷᱤᱰᱤᱭᱳ ᱨᱮ ᱵᱟᱰᱟᱭ ᱦᱚᱪᱚᱭ ᱞᱟᱹᱜᱤᱫ ᱛᱟᱵᱚᱱ ᱛᱟᱭᱟ᱾ ᱟᱫᱚ ᱟᱵᱚ ᱵᱚᱱ ᱵᱟᱰᱟᱭ ᱜᱮ ᱞᱮᱠᱟ, ᱢᱮᱛᱟᱜ ᱢᱮ ᱵᱟᱭᱵᱮᱞ ᱯᱚᱱᱰᱤᱛ ᱠᱚ, ᱨᱟᱵᱤ ᱠᱚ, ᱱᱟᱜᱟᱢᱤᱭᱟᱹ ᱠᱚ ᱚᱠᱟ ᱠᱚ ᱚᱞ ᱵᱟᱲᱟ ᱦᱚᱴᱚ ᱠᱟᱜ, ᱚᱱᱟ ᱠᱷᱚᱡ ᱜᱮ ᱦᱟᱞᱟᱝ ᱜᱟᱞᱟᱝ ᱠᱟᱛᱮ, ᱮᱲᱛᱮᱫ ᱜᱩᱲᱛᱮᱫ ᱥᱟᱞᱟ ᱜᱚᱴᱟ ᱠᱟᱛᱮ ᱜᱮ ᱚᱲᱮ ᱚᱲᱯᱟ ᱱᱚᱣᱟ ᱵᱷᱤᱰᱤᱭᱳ ᱨᱤᱧ ᱟᱹᱜᱩᱭᱮᱫ ᱠᱟᱱ ᱛᱟᱵᱚᱱᱟ᱾ ᱟᱫᱚ ᱫᱮᱞᱟ ᱵᱚᱱ ᱧᱮᱞ ᱥᱟᱸᱜᱮ ᱥᱮ ᱵᱚᱱ ᱟᱸᱡᱚᱢ ᱥᱟᱸᱜᱮᱭᱟ᱾ ᱟᱫᱚ ᱟᱵᱚ ᱵᱚᱱ ᱵᱟᱲᱟᱭ ᱜᱮ ᱞᱮᱠᱟ ᱱᱩᱭ ᱦᱚᱸ ᱦᱩᱰᱤᱧ ᱱᱟᱵᱤ ᱠᱚ ᱢᱩᱫᱽ ᱨᱮᱱ ᱢᱤᱫ ᱦᱚᱲ ᱠᱟᱱᱟᱭ᱾ ᱟᱫᱚ ᱫᱮᱞᱟ ᱵᱚᱱ ᱵᱟᱰᱟᱭ ᱫᱟ ᱡᱮ ᱱᱩᱭ ᱚᱠᱟ ᱚᱠᱛᱮ ᱨᱮ ᱱᱟᱵᱤ ᱠᱮᱫᱟ᱾ ᱱᱚᱢᱵᱚᱨ 1, ᱟᱢᱚᱥ ᱫᱚᱭ ᱛᱟᱦᱮᱸ ᱠᱟᱱᱟ 810 ᱠᱷᱚᱡ 725 BC ᱨᱮ ᱛᱟᱦᱮᱸ ᱠᱟᱱᱟ᱾ ᱱᱚᱢᱵᱚᱨ 2, ᱟᱢᱚᱥ ᱨᱮᱭᱟᱜ ᱢᱟᱱᱮ ᱫᱚ ᱵᱚᱡᱷᱟ ᱜᱩᱜᱩᱭ ᱥᱮ ᱵᱚᱡᱷᱟ ᱟᱥᱮᱱᱤ᱾ ᱱᱚᱢᱵᱚᱨ 3, ᱡᱤᱦᱩᱫᱟ ᱨᱮᱭᱟᱜ ᱛᱮᱠᱚᱣᱟ ᱟᱛᱳ ᱨᱮᱱᱮ ᱛᱟᱦᱮᱸ ᱠᱟᱱᱟ᱾ ᱱᱚᱢᱵᱚᱨ 4, ᱡᱮᱨᱩᱥᱟᱞᱮᱢ ᱠᱷᱚᱡ 10 ᱢᱟᱭᱤᱞ ᱥᱟᱺᱜᱤᱧ ᱚᱱᱟ ᱡᱟᱭᱜᱟ ᱫᱚ ᱢᱮᱱᱟᱜᱼᱟ᱾ ᱱᱚᱢᱵᱚᱨ 5, ᱩᱱᱤ ᱫᱚ ᱜᱟᱹᱭ ᱜᱩᱯᱤ ᱥᱮ ᱵᱷᱤᱰᱤ ᱜᱩᱯᱤ, ᱯᱚᱰᱚ ᱡᱚᱛᱚᱱᱤᱡ, ᱪᱟᱪᱟᱥ ᱦᱚᱲ, ᱪᱟᱥᱚᱜ ᱦᱚᱲᱮ ᱛᱟᱦᱮᱸ ᱠᱟᱱᱟ᱾ ᱩᱱᱤ ᱫᱚ ᱠᱤᱥᱟᱱ ᱪᱟᱥᱚᱜ ᱦᱚᱲ ᱠᱟᱱᱟᱭ᱾ ᱱᱚᱢᱵᱚᱨ 6, ᱱᱟᱵᱤ ᱵᱚᱝᱥ ᱨᱮᱱ ᱫᱚ ᱵᱟᱭ ᱛᱟᱦᱮᱸ ᱠᱟᱱᱟ ᱱᱩᱭ ᱫᱚ, ᱟᱨ ᱱᱟᱵᱤ ᱨᱮᱭᱟᱜ ᱡᱟᱦᱟᱱ ᱴᱨᱮᱱᱤᱝ ᱦᱚᱸ ᱵᱟᱭ ᱦᱟᱛᱟᱣ ᱥᱮ ᱵᱟᱭ ᱧᱟᱢ ᱞᱮᱫ ᱛᱟᱦᱮᱸ ᱠᱟᱱᱟ᱾ ᱱᱚᱢᱵᱚᱨ 7, ᱤᱥᱨᱟᱭᱮᱞ ᱠᱚ ᱱᱟᱵᱤ ᱠᱚ ᱞᱟᱹᱜᱤᱫ ᱮ ᱵᱟᱪᱷᱟᱣ ᱚᱪᱚᱭᱮᱱᱟ ᱱᱩᱭ ᱟᱢᱚᱥ ᱫᱚ᱾ ᱱᱚᱢᱵᱚᱨ 8, ᱵᱮᱛᱷᱮᱞ ᱩᱛᱟᱹᱨ ᱨᱟᱡᱚᱥᱴᱤ ᱨᱮᱭᱟᱜ ᱢᱮᱱᱟᱜ ᱱᱟᱢᱰᱟᱠ ᱢᱤᱫᱴᱮᱱ ᱥᱚᱱᱚᱛ ᱴᱷᱟᱹᱭ ᱛᱮ ᱠᱩᱞ ᱚᱪᱚᱭᱮᱱᱟ᱾ ᱱᱚᱢᱵᱚᱨ 9, ᱚᱸᱰᱮᱱᱤᱡ ᱢᱟᱨᱟᱝ ᱱᱟᱭᱠᱮ ᱟᱢᱟᱥᱤᱭᱟ ᱫᱚ ᱟᱢᱚᱥ ᱮ ᱛᱤᱸᱜᱩ ᱫᱟᱨᱟᱢ ᱠᱮᱫᱮᱭᱟ᱾ ᱱᱚᱢᱵᱚᱨ 10, ᱟᱢᱚᱥ ᱫᱚ ᱦᱩᱞᱟᱹᱥᱟ ᱛᱮᱜᱮ ᱱᱟᱹᱵᱤᱭᱮᱫ ᱠᱟᱱ ᱛᱟᱦᱮᱸ ᱠᱟᱱᱟ᱾ ᱱᱚᱢᱵᱚᱨ 11, ᱟᱢᱚᱥ ᱫᱚ ᱛᱮᱠᱚᱣᱟ ᱛᱮᱜᱮ ᱨᱩᱣᱟᱹᱲ ᱞᱮᱱ ᱛᱟᱦᱮᱸ ᱠᱟᱱᱟ᱾ ᱱᱚᱢᱵᱚᱨ 12, ᱱᱟᱹᱵᱤ ᱨᱮᱭᱟᱜ ᱡᱚᱥ ᱛᱮᱫ ᱫᱚ ᱱᱚᱣᱟ ᱠᱚ ᱛᱟᱦᱮᱸ ᱠᱟᱱ ᱛᱟᱭᱟ, ᱦᱚᱠ ᱟᱨ ᱫᱷᱚᱨᱚᱢ᱾ ᱱᱚᱢᱵᱚᱨ 13, ᱳᱥᱤᱭᱟ ᱨᱟᱡᱽ ᱚᱠᱛᱮ ᱨᱮ ᱱᱟᱹᱵᱤᱜ ᱠᱟᱱ ᱛᱟᱦᱮᱸ ᱠᱟᱱᱟ᱾ ᱱᱚᱢᱵᱚᱨ 14, ᱟᱢᱟᱥᱤᱭᱟ ᱢᱟᱨᱟᱝ ᱱᱟᱭᱠᱮ ᱚᱠᱛᱚ ᱨᱮ ᱩᱱᱤ ᱫᱚ, ᱟᱢᱟᱥᱤᱭᱟ ᱢᱟᱨᱟᱝ ᱱᱟᱭᱠᱮ ᱫᱚ ᱰᱟᱴᱟᱭᱮ ᱛᱤᱧ ᱨᱟᱹᱯᱩᱫ ᱠᱮᱫ ᱛᱟᱭᱟ ᱟᱨ ᱞᱩᱛᱩᱨ ᱨᱟᱹᱯᱩᱫ ᱮ ᱠᱩᱴᱟᱹᱢ ᱠᱮᱫ ᱛᱮ ᱟᱢᱚᱥ ᱫᱚᱭ ᱜᱚᱡ ᱮᱱᱟ᱾ ᱚᱠᱟᱭ ᱱᱟᱹᱵᱤᱭᱮᱫ ᱠᱟᱱ ᱛᱟᱦᱮᱸ, ᱚᱱᱟ ᱨᱮ ᱡᱚᱥ ᱢᱤᱫ ᱵᱟᱨ ᱢᱮᱱᱟᱜᱼᱟ, ᱚᱱᱟ ᱛᱷᱚᱲᱟ ᱜᱟᱱ ᱵᱚᱱ ᱟᱹᱲᱛᱤ ᱡᱩᱴᱩᱡ ᱛᱟᱵᱚᱱᱟ᱾ ᱟᱫᱚ ᱚᱱᱟ ᱫᱚ ᱱᱚᱣᱟ ᱠᱟᱱᱟ, ᱢᱮᱛᱟᱜ ᱢᱮ ᱩᱱᱤ ᱱᱟᱹᱵᱤ ᱠᱟᱛᱷᱟ ᱠᱟᱱ ᱛᱮᱦᱮᱧ ᱯᱩᱨᱟᱹᱣ ᱠᱟᱱᱟ᱾ ᱟᱨ ᱚᱱᱟ ᱫᱚ ᱱᱚᱣᱟ ᱠᱟᱱᱟ, ᱢᱮᱛᱟᱜ ᱢᱮ ᱟᱢᱚᱥ ᱱᱟᱹᱵᱤ ᱯᱩᱛᱷᱤ ᱨᱮᱭᱟᱜ 8 ᱦᱟᱹᱴᱤᱧ ᱨᱮᱭᱟᱜ 3 ᱠᱟᱹᱞᱤ ᱟᱵᱚ ᱵᱚᱱ ᱯᱟᱲᱦᱟᱣᱮᱫ ᱠᱟᱱᱟ᱾ ᱟᱨ ᱚᱸᱰᱮ ᱚᱞ ᱠᱟᱱᱟ, ᱮᱱ ᱦᱤᱞᱳᱜ ᱢᱩᱱᱫᱤᱞ ᱨᱮ ᱥᱮᱨᱮᱧ ᱠᱚ ᱫᱚ ᱡᱟᱨᱮ ᱡᱟᱨᱮ ᱜᱮ ᱦᱩᱭᱩᱜᱼᱟ, ᱯᱨᱚᱵᱷᱩ ᱤᱥᱚᱨᱮ ᱢᱮᱱ ᱮᱫᱟ᱾ ᱛᱮᱦᱮᱧ ᱚᱠᱟᱴᱟᱜ ᱢᱚᱱᱫᱤᱨ ᱨᱮ ᱥᱮᱨᱮᱧ ᱠᱚ ᱵᱚᱱᱫ ᱟᱠᱟᱱ, ᱜᱤᱨᱡᱟᱹ ᱫᱮᱵᱟ ᱥᱮᱵᱟ ᱠᱚ ᱵᱚᱱᱫ ᱟᱠᱟᱱ, ᱱᱚᱣᱟ ᱫᱚ ᱞᱟᱦᱟ ᱨᱮᱜᱮ ᱱᱩᱭ ᱱᱟᱹᱵᱤᱭᱮ ᱱᱟᱹᱵᱤ ᱫᱚᱦᱚ ᱟᱠᱟᱫ ᱛᱟᱦᱮᱸ ᱠᱟᱱᱟ᱾ ᱟᱨ ᱚᱱᱠᱟ ᱜᱮ ᱟᱵᱚ ᱵᱚᱱ ᱵᱟᱲᱟᱭ ᱠᱟᱱᱟ, ᱩᱱᱤ ᱢᱮᱱ ᱞᱮᱫᱟ ᱡᱮ ᱚᱱᱟ 8 ᱦᱟᱹᱴᱤᱧ ᱨᱮ 11 ᱠᱟᱹᱞᱤ ᱨᱮ ᱚᱞ ᱠᱟᱱᱟ, ᱢᱤᱫᱴᱮᱡ ᱟᱠᱟᱞᱤᱧ ᱠᱩᱞᱟ᱾ ᱚᱱᱟ ᱡᱚᱢᱟᱜ ᱨᱮᱭᱟᱜ ᱟᱠᱟᱞ ᱫᱚ ᱵᱟᱝ, ᱢᱮᱛᱟᱜ ᱢᱮ ᱤᱥᱚᱨᱟᱜ ᱠᱟᱛᱷᱟ ᱨᱮᱭᱟᱜ ᱜᱮ ᱟᱠᱟᱞ᱾ ᱟᱨ ᱛᱮᱦᱮᱧ ᱚᱠᱟᱴᱟᱜ ᱜᱤᱨᱡᱟᱹ ᱫᱮᱵᱟ ᱥᱮᱵᱟ ᱵᱚᱱᱫ ᱮᱱ ᱤᱭᱟᱹᱛᱮ ᱛᱮᱦᱮᱧ ᱫᱚ ᱟᱹᱰᱤ ᱢᱟᱨᱟᱝ ᱟᱠᱟᱞ ᱯᱟᱲᱟᱣ ᱟᱠᱟᱣᱟᱫ ᱵᱚᱱᱟ᱾ ᱚᱱᱟ ᱞᱮᱠᱟᱛᱮ ᱵᱚᱱ ᱵᱩᱡᱷᱟᱹᱣ ᱫᱟᱲᱮᱭᱟᱜ ᱠᱟᱱᱟ ᱡᱮ ᱚᱠᱟᱭ ᱱᱟᱹᱵᱤ ᱠᱚ ᱚᱱᱟ ᱫᱚ ᱡᱚᱥ ᱟᱠᱟᱱᱟ, ᱛᱮᱦᱮᱧ ᱯᱩᱨᱟᱹᱣ ᱟᱠᱟᱱᱟ, ᱱᱚᱣᱟ ᱱᱟᱹᱵᱤ ᱠᱟᱛᱷᱟ ᱛᱮᱵᱚᱱ ᱵᱩᱡᱷᱟᱹᱣᱮᱫ ᱠᱟᱱᱟ᱾ ᱟᱨ ᱥᱟᱶ ᱥᱚᱸᱜᱮ ᱛᱮᱵᱚᱱ ᱧᱮᱞᱮᱫ ᱠᱟᱱᱟ ᱫᱚᱥᱨᱟᱣᱟᱜ ᱱᱟᱹᱵᱤ ᱠᱟᱛᱷᱟ ᱯᱩᱨᱟᱹᱣ ᱟᱠᱟᱱ ᱫᱚ ᱱᱚᱣᱟ ᱠᱟᱱᱟ, ᱢᱮᱛᱟᱜ ᱢᱮ 8 ᱦᱟᱹᱴᱤᱧ ᱨᱮ 10 ᱠᱟᱹᱞᱤ ᱵᱚᱱ ᱯᱟᱲᱦᱟᱣ ᱫᱟᱲᱮᱭᱟᱜ ᱠᱟᱱᱟ, ᱟᱯᱮᱭᱟᱜ ᱯᱚᱨᱚᱵᱽ ᱠᱚᱫᱚ ᱦᱤᱸᱡᱽᱨᱟᱹ ᱛᱮᱧ ᱯᱷᱮᱨᱟᱣᱟ ᱟᱨ ᱟᱯᱮᱭᱟᱜ ᱢᱤᱫ ᱠᱮ ᱢᱤᱫ ᱥᱮᱨᱮᱧ ᱠᱚᱫᱚ ᱦᱚᱢᱚᱨ ᱨᱟᱜ ᱛᱮ᱾ ᱥᱟᱱᱟᱢ ᱦᱚᱲ ᱠᱚᱣᱟᱜ ᱰᱟᱸᱰᱟ ᱨᱮ ᱜᱚᱲᱮ ᱠᱤᱪᱨᱤᱡ ᱤᱧ ᱯᱟᱴᱷᱮ ᱟᱯᱮᱭᱟ ᱟᱨ ᱢᱤᱫ ᱢᱤᱫ ᱦᱚᱲᱟᱜ ᱵᱚᱦᱚᱜ ᱫᱚᱧ ᱦᱚᱭᱚ ᱪᱮᱰᱮ ᱛᱟᱯᱮᱭᱟ᱾ ᱛᱚᱵᱮ ᱱᱚᱰᱮ ᱵᱚᱱ ᱧᱮᱞᱮᱫ ᱠᱟᱱᱟ, ᱵᱚᱞᱮ ᱟᱯᱮᱭᱟᱜ ᱯᱚᱨᱚᱵᱽ ᱠᱚᱫᱚ ᱦᱤᱸᱡᱽᱨᱟᱹ ᱛᱤᱧ ᱯᱷᱮᱨᱟᱣᱟ ᱟᱨ ᱟᱯᱮᱭᱟᱜ ᱰᱟᱸᱰᱟ ᱨᱮᱫᱚ ᱜᱚᱲᱮ ᱠᱤᱪᱨᱤᱡ ᱯᱮ ᱯᱟᱴᱷᱮ ᱡᱚᱝᱟ ᱥᱮ ᱯᱟᱴᱷᱮ ᱟᱯᱮᱭᱟ᱾ ᱛᱚ ᱛᱮᱦᱮᱧ ᱵᱚᱱ ᱧᱮᱞ ᱞᱮᱠᱷᱟᱡ ᱱᱤᱛᱚᱜ ᱱᱚᱝᱠᱟ ᱵᱩᱡᱷᱟᱹᱣ ᱢᱮ, ᱥᱟᱱᱟᱢ ᱜᱷᱟᱨᱚᱸᱡᱽ ᱨᱮᱱ ᱠᱚᱜᱮ ᱡᱩᱫᱤ ᱠᱚ ᱢᱟᱹᱲᱤ ᱪᱟᱞᱟᱜᱼᱟ, ᱛᱚᱵᱮ ᱪᱮᱫᱟᱜ ᱟᱢ ᱫᱚ ᱵᱟᱢ ᱛᱚᱞ ᱡᱚᱝᱟ? ᱱᱤᱛ ᱚᱠᱟᱴᱟᱜ ᱱᱚᱣᱟ ᱢᱟᱦᱟᱢᱟᱨᱤ ᱨᱮ ᱱᱤᱱᱟᱹᱜ ᱠᱚ ᱦᱚᱲ ᱠᱚ ᱜᱚᱡ ᱮᱱ ᱥᱮ ᱜᱚᱡᱚᱜ ᱠᱟᱱ ᱜᱮ ᱱᱤᱛ ᱦᱚᱸ, ᱛᱚ ᱱᱚᱣᱟ ᱠᱚ ᱧᱮᱞᱛᱮ ᱟᱵᱚ ᱵᱚᱱ ᱵᱟᱰᱟᱭ ᱫᱟᱲᱮᱭᱟᱜ ᱠᱟᱱᱟ ᱡᱮ ᱚᱠᱟᱴᱟᱜ ᱱᱟᱹᱵᱤ ᱞᱮᱫ, ᱛᱮᱦᱮᱧ ᱚᱱᱟ ᱵᱩᱡᱷᱟᱹᱣ ᱠᱟᱜ ᱢᱮ, ᱟᱵᱚ ᱫᱚ ᱦᱤᱸᱡᱽᱨᱟᱹ ᱛᱮ ᱱᱚᱣᱟ ᱚᱠᱛᱚᱭ ᱵᱚᱫᱚᱞ ᱟᱠᱟᱫ ᱛᱟᱵᱚᱱᱟ᱾ ᱟᱨ ᱚᱱᱟ ᱞᱮᱠᱟᱛᱮ ᱟᱵᱚ ᱫᱚ ᱢᱮᱛᱟᱜ ᱢᱮ 8 ᱦᱟᱹᱴᱤᱧ ᱨᱮᱭᱟᱜ 3 ᱠᱟᱹᱞᱤ ᱨᱮᱭᱟᱜ ᱞᱟᱛᱟᱨ ᱞᱟᱭᱤᱱ ᱵᱚᱱ ᱯᱟᱲᱦᱟᱣ ᱮᱫᱟ, ᱢᱟᱹᱲᱤ ᱠᱚᱫᱚ ᱟᱭᱢᱟ ᱜᱮ ᱦᱩᱭᱩᱜᱼᱟ, ᱜᱚᱴᱟ ᱴᱟᱺᱰᱤ ᱜᱮ, ᱚᱱᱟ ᱠᱚᱫᱚ ᱦᱟᱯᱮ ᱦᱟᱯᱮ ᱛᱮᱠᱚ ᱜᱤᱰᱤ ᱠᱟᱜᱼᱟ, ᱦᱟᱯᱮ ᱦᱟᱯᱮ ᱛᱮᱠᱚ ᱜᱤᱰᱤ ᱠᱟᱜᱼᱟ, ᱦᱟᱯᱮ ᱦᱟᱯᱮ ᱛᱮ᱾ ᱟᱨ ᱱᱤᱛ ᱵᱚᱱ ᱵᱟᱲᱟᱭ ᱠᱮᱫ ᱞᱮᱠᱟ ᱟᱹᱰᱤ ᱩᱛᱟᱹᱨ ᱦᱚᱲ ᱠᱚ ᱵᱟᱠᱚ ᱵᱟᱭ ᱫᱟᱲᱮᱭᱟᱜ ᱠᱚᱣᱟ, ᱯᱚᱭᱥᱟ ᱴᱟᱠᱟ ᱵᱟᱹᱱᱩᱜ ᱛᱟᱠᱚ ᱤᱭᱟᱹ ᱛᱮᱠᱚ ᱦᱟᱯᱮ ᱦᱟᱯᱮ ᱛᱮᱠᱚ ᱜᱤᱰᱤ ᱵᱟᱲᱟ ᱠᱟᱜ ᱠᱚᱣᱟ᱾ ᱟᱨ ᱚᱱᱠᱟ ᱠᱚᱛᱮ ᱢᱮᱛᱟᱜ ᱢᱮ ᱚᱠᱟᱴᱟᱜ ᱮ ᱞᱟᱹᱭ ᱠᱟᱫ ᱱᱚᱣᱟ ᱫᱚ ᱯᱩᱨᱟᱹᱣ ᱮᱱᱟ᱾ ᱟᱨ ᱢᱤᱫᱴᱮᱱ ᱠᱟᱛᱷᱟ ᱱᱟᱹᱵᱤ ᱨᱮᱭᱟᱜ ᱱᱤᱛ ᱯᱩᱨᱟᱹᱣ ᱟᱠᱟᱱᱟ, ᱟᱨ ᱚᱱᱟ ᱫᱚ ᱱᱚᱣᱟ ᱠᱟᱱᱟ, ᱢᱮᱛᱟᱜ ᱢᱮ ᱟᱨ 8 ᱦᱟᱹᱴᱤᱧ ᱨᱮ 13 ᱠᱟᱹᱞᱤ ᱵᱚᱱ ᱯᱟᱲᱦᱟᱣ ᱮᱫᱟ, ᱮᱱ ᱦᱤᱞᱳᱜ ᱫᱚ ᱢᱚᱡᱽ ᱢᱚᱡᱽ ᱠᱩᱲᱤ ᱟᱨ ᱡᱩᱣᱟᱹᱱ ᱡᱩᱣᱟᱹᱱ ᱠᱚᱲᱟ ᱠᱚ ᱛᱮᱛᱟᱝ ᱛᱮᱠᱚ ᱡᱷᱤᱱᱡᱷᱤᱱᱚᱜᱼᱟ, ᱛᱮᱛᱟᱝ ᱛᱮᱠᱚ ᱡᱷᱤᱱᱡᱷᱤᱱᱚᱜᱼᱟ᱾ ᱟᱫᱚ ᱪᱮᱫ ᱞᱮᱠᱟᱱᱟᱜ ᱛᱮᱛᱟᱝ ᱛᱮᱠᱚ ᱡᱷᱤᱱᱡᱷᱤᱱᱚᱜᱼᱟ? ᱚᱱᱟ ᱛᱮᱦᱮᱧ ᱯᱩᱨᱟᱹᱣ ᱠᱟᱱᱟ, ᱚᱱᱟ ᱫᱚ ᱠᱟᱱᱟ ᱟᱹᱠᱤᱞ ᱨᱮᱭᱟᱜ ᱛᱮᱛᱟᱝ᱾ ᱢᱮᱛᱟᱜ ᱢᱮ ᱛᱮᱦᱮᱧ ᱫᱚ ᱥᱠᱩᱞ ᱡᱚᱛᱚ ᱵᱚᱱᱫ ᱜᱮᱭᱟ, ᱥᱠᱩᱞ ᱵᱟᱝ ᱠᱷᱩᱞᱟᱹᱜ ᱠᱷᱟᱹᱛᱤᱨ ᱚᱞ ᱯᱟᱲᱦᱟᱣ ᱢᱚᱱᱮ ᱡᱚᱝ ᱛᱟᱦᱮᱸ ᱠᱟᱱ ᱛᱟᱠᱚᱣᱟ, ᱚᱱᱟ ᱫᱚ ᱱᱤᱛᱚᱜ ᱫᱚ ᱟᱹᱰᱤ ᱞᱮᱠᱟᱱᱟᱜ ᱟᱠᱚᱴ ᱡᱟᱱᱟᱢ ᱮᱱᱟ᱾ ᱚᱱᱟ ᱦᱚᱸ ᱛᱮᱦᱮᱧ ᱯᱩᱨᱟᱹᱣ ᱠᱟᱱᱟ᱾ ᱟᱨ ᱱᱚᱣᱟ ᱨᱮ ᱜᱚᱜᱚ ᱵᱟᱵᱟ ᱞᱟᱹᱜᱤᱫ ᱦᱚᱸ ᱱᱚᱣᱟ ᱨᱮᱭᱟᱜ ᱟᱹᱰᱤ ᱢᱟᱨᱟᱝ ᱫᱷᱟᱠᱟ ᱦᱩᱭ ᱠᱟᱱᱟ, ᱟᱨ ᱩᱱᱠᱩ ᱜᱤᱫᱽᱨᱟᱹ ᱠᱚ ᱞᱟᱹᱜᱤᱫ ᱟᱹᱰᱤ ᱢᱟᱨᱟᱝ ᱫᱷᱟᱠᱟ ᱦᱩᱭ ᱠᱟᱱᱟ᱾ ᱥᱚᱢᱚᱭ ᱨᱮ ᱚᱠᱟ ᱰᱤᱜᱽᱨᱤ ᱦᱟᱛᱟᱣ ᱨᱮᱭᱟᱜ ᱛᱟᱦᱮᱸ ᱠᱟᱱᱟ, ᱯᱩᱨᱟᱹᱣ ᱨᱮᱭᱟᱜ ᱛᱟᱦᱮᱸ ᱠᱟᱱᱟ, ᱚᱱᱟ ᱦᱚᱸ ᱵᱟᱝ ᱯᱩᱨᱟᱹᱣ ᱫᱟᱲᱮᱭᱟᱜ ᱠᱟᱱᱟ᱾ ᱚᱠᱟᱴᱟᱜ ᱯᱚᱭᱥᱟ ᱴᱟᱠᱟ ᱞᱟᱜᱟᱣ ᱞᱮᱱ ᱛᱟᱦᱮᱸ ᱠᱟᱱᱟ, ᱯᱩᱸᱡᱤ, ᱚᱱᱟ ᱦᱚᱸ ᱟᱹᱣᱲᱤᱭᱟᱜ ᱮᱱᱟ᱾ ᱛᱚ ᱱᱚᱣᱟ ᱞᱮᱠᱟᱱᱟᱜ ᱡᱷᱤᱱ ᱡᱷᱤᱱᱟᱹᱢ ᱦᱩᱭ ᱠᱟᱱᱟ᱾ ᱛᱚ ᱱᱚᱣᱟ ᱠᱚ ᱧᱮᱞ ᱠᱟᱛᱮ ᱵᱩᱡᱷᱟᱹᱜ ᱠᱟᱱᱟ ᱡᱮ ᱚᱠᱟᱴᱟᱜ ᱱᱟᱹᱵᱤ ᱞᱮᱫ ᱟᱢᱚᱥ, ᱚᱱᱟ ᱫᱚ ᱯᱩᱨᱟᱹᱣ ᱮᱱᱟ᱾ ᱟᱨ ᱚᱱᱟ ᱥᱚᱸᱜᱮ ᱛᱮ ᱵᱟᱨᱭᱟ ᱥᱤᱠᱷᱟᱹᱣᱱᱟ ᱠᱟᱛᱷᱟᱭ ᱮᱢ ᱠᱟᱱᱟ ᱟᱢᱚᱥ ᱫᱚ᱾ ᱢᱮᱛᱟᱜ ᱢᱮ, ᱯᱨᱚᱵᱷᱩ ᱥᱮᱫ ᱠᱷᱚᱱ ᱚᱠᱚᱭ ᱠᱟᱛᱷᱟᱭ ᱧᱟᱢ ᱠᱮᱫ, ᱟᱨ ᱩᱱ ᱠᱷᱟᱱ ᱱᱟᱹᱵᱤ ᱡᱚᱠᱷᱟᱡ ᱵᱟᱨᱭᱟ ᱥᱤᱠᱷᱟᱹᱣᱱᱟ ᱠᱟᱛᱷᱟᱭ ᱥᱮᱞᱮᱫ ᱫᱚᱦᱚ ᱟᱠᱟᱫ, ᱚᱱᱟ ᱛᱷᱚᱲᱟᱧ ᱞᱟᱹᱭ ᱛᱚᱨᱟ ᱠᱟᱜ ᱛᱟᱵᱚᱱᱟ᱾ ᱚᱱᱟ ᱫᱚ ᱠᱟᱱᱟ, ᱢᱮᱛᱟᱜ ᱢᱮ, 5 ᱦᱟᱹᱴᱤᱧ ᱨᱮ 15 ᱠᱟᱹᱞᱤ ᱵᱚᱱ ᱯᱟᱲᱦᱟᱣᱮᱫ ᱠᱟᱱᱟ, ᱟᱨ ᱱᱚᱝᱠᱟ ᱚᱞ ᱠᱟᱱᱟ, "ᱵᱟᱹᱲᱤᱡᱟᱜ ᱫᱚ ᱠᱩᱨᱩᱫᱟᱜ ᱯᱮ ᱟᱨ ᱵᱷᱟᱜᱮᱭᱟᱜ ᱫᱩᱞᱟᱹᱲ ᱯᱮ, ᱟᱨ ᱦᱚᱠ ᱵᱤᱪᱟᱹᱨ ᱫᱚ ᱵᱟᱹᱭᱥᱤ ᱨᱮ ᱴᱟᱨᱦᱟᱣ ᱯᱮ᱾" ᱱᱚᱰᱮ ᱫᱚ ᱟᱹᱰᱤ ᱢᱟᱨᱟᱝ ᱥᱤᱫᱷᱟᱱᱛ ᱥᱮ ᱢᱮᱛᱟᱜ ᱢᱮ ᱟᱵᱚ ᱞᱟᱹᱜᱤᱫ ᱢᱤᱫᱴᱮᱱ ᱞᱟᱹᱭ ᱚᱴᱚᱣᱟᱜ ᱵᱚᱱᱟ ᱥᱮ ᱞᱟᱹᱭ ᱠᱟᱣᱟᱫ ᱵᱚᱱᱟ ᱱᱚᱣᱟ, ᱵᱟᱹᱲᱤᱡᱟᱜ ᱫᱚ ᱠᱩᱨᱩᱫᱟᱜ ᱯᱮ᱾ ᱱᱤᱛᱚᱜ ᱟᱢᱮᱢ ᱵᱩᱡᱷᱟᱹᱣ ᱫᱟᱲᱮᱭᱟᱜᱼᱟ, ᱤᱧᱤᱧ ᱵᱩᱡᱷᱟᱹᱣ ᱫᱟᱲᱮᱭᱟᱜᱼᱟ, ᱫᱷᱟᱹᱨᱛᱤ ᱨᱮᱱ ᱦᱚᱲ ᱠᱚ ᱚᱠᱚᱭ ᱵᱟᱝ ᱵᱟᱹᱲᱤᱡᱟᱜ ᱠᱩᱨᱩᱫᱟᱜ ᱯᱮ᱾ ᱵᱟᱹᱲᱤᱡᱟᱜ ᱨᱮᱫᱚ ᱱᱤᱛᱚᱜ ᱫᱚ ᱟᱵᱚ ᱫᱚ ᱥᱯᱚᱱᱥᱚᱨ ᱵᱚᱱ ᱮᱢᱚᱜ ᱠᱟᱱᱟ ᱵᱚᱨᱚᱝ, ᱢᱮᱱᱠᱷᱟᱱ ᱵᱟᱹᱲᱤᱡᱟᱜ ᱵᱟᱝ ᱵᱚᱱ ᱠᱩᱨᱩᱫᱟᱜ ᱠᱟᱱᱟ᱾ ᱟᱨ ᱵᱟᱹᱲᱤᱡᱟᱜ ᱦᱚᱛᱮ ᱛᱮᱜᱮ ᱢᱟᱱᱣᱟ ᱫᱚ ᱢᱮᱛᱟᱜ ᱢᱮ ᱱᱚᱱᱚᱥᱴᱚ ᱟᱭ ᱟᱹᱜᱩᱭᱮᱫ ᱠᱟᱱᱟ, ᱢᱮᱱᱠᱷᱟᱱ ᱟᱵᱚ ᱫᱚ ᱚᱱᱟᱨᱮ ᱯᱨᱚᱵᱷᱟᱵᱽ ᱵᱟᱵᱚᱱ ᱵᱩᱡᱷᱟᱹᱣ ᱮᱫᱟ᱾ ᱢᱮᱱᱠᱷᱟᱱ ᱥᱚᱥᱛᱚᱨ ᱨᱮ ᱚᱠᱚᱭ ᱟᱢᱚᱥ ᱱᱟᱹᱵᱤ ᱫᱚ ᱱᱚᱣᱟ ᱠᱟᱛᱷᱟ ᱱᱟᱹᱵᱤ ᱨᱮ ᱞᱟᱹᱭ ᱫᱚᱦᱚ ᱠᱮᱫᱟ ᱡᱮ ᱟᱯᱮ ᱫᱚ ᱵᱟᱹᱲᱤᱡᱟᱜ ᱫᱚ ᱠᱩᱨᱩᱫᱟᱜ ᱯᱮ᱾ ᱱᱚᱣᱟ ᱪᱮᱫ ᱨᱮᱭᱟᱜ ᱠᱟᱱᱟ? ᱧᱟᱢ ᱟᱠᱟᱫᱟ ᱵᱚᱱ, ᱱᱚᱣᱟ ᱫᱚ ᱵᱟᱹᱲᱤᱡᱟᱜ ᱠᱩᱨᱩᱫᱟᱜ ᱟᱹᱰᱤ ᱡᱟᱹᱨᱩᱲ ᱠᱟᱱ ᱛᱟᱵᱚᱱᱟ ᱵᱷᱟᱹᱭ᱾ ᱵᱚᱭᱦᱟ ᱢᱤᱥᱨᱟ ᱠᱚ, ᱱᱚᱣᱟ ᱠᱟᱛᱷᱟ ᱟᱹᱰᱤ ᱡᱚᱥ ᱟᱨ ᱢᱚᱛᱞᱚᱵ ᱜᱮ, ᱚᱱᱟᱛᱮ ᱵᱟᱹᱲᱤᱡᱟᱜ ᱠᱩᱨᱩᱫᱟᱜ ᱟᱹᱰᱤ ᱡᱟᱹᱨᱩᱲ ᱠᱟᱱ ᱛᱟᱵᱚᱱᱟ᱾ ᱥᱟᱶ ᱥᱚᱸᱜᱮ ᱛᱮᱵᱚᱱ ᱧᱮᱞᱮᱫ ᱠᱟᱱᱟ, ᱱᱚᱝᱠᱟ ᱚᱞ ᱠᱟᱱᱟ, "ᱦᱚᱠ ᱵᱤᱪᱟᱹᱨ ᱫᱚ ᱵᱟᱹᱭᱥᱤ ᱨᱮ ᱴᱟᱨᱦᱟᱣ ᱯᱮ᱾" ᱛᱮᱦᱮᱧ ᱵᱚᱱ ᱵᱟᱲᱟᱭᱮᱫ ᱠᱟᱱ ᱫᱚ ᱦᱚᱠ ᱵᱤᱪᱟᱹᱨ ᱵᱟᱹᱱᱩᱜᱼᱟ᱾ ᱚᱠᱚᱭ ᱴᱷᱮᱡ ᱴᱟᱠᱟ ᱯᱚᱭᱥᱟ ᱨᱮᱭᱟᱜ ᱫᱟᱲᱮ ᱢᱮᱱᱟᱜᱼᱟ, ᱟᱹᱠᱤᱞ ᱵᱤᱫᱽᱭᱟᱹ ᱨᱮᱭᱟᱜ ᱫᱟᱲᱮ ᱢᱮᱱᱟᱜᱼᱟ, ᱟᱨ ᱢᱮᱛᱟᱜ ᱢᱮ ᱟᱨᱦᱚᱸ ᱮᱴᱟᱜ ᱞᱮᱠᱟᱱᱟᱜ ᱫᱟᱲᱮ ᱢᱮᱱᱟᱜᱼᱟ, ᱩᱱᱤ ᱦᱚᱲ ᱱᱟᱠᱷᱟ ᱜᱮ ᱰᱷᱮᱨ ᱦᱚᱲ ᱠᱚ ᱪᱟᱞᱟᱜᱼᱟ᱾ ᱢᱮᱱᱠᱷᱟᱱ ᱨᱮᱸᱜᱮᱡ ᱦᱚᱲ ᱱᱟᱠᱷᱟ ᱪᱤᱞᱤ ᱦᱚᱸ ᱵᱟᱠᱚ ᱛᱟᱦᱮᱱᱟ᱾ ᱨᱮᱸᱜᱮᱡ ᱦᱚᱲ ᱠᱚ ᱞᱟᱹᱜᱤᱫ, ᱨᱮᱸᱜᱮᱡ ᱦᱚᱲ ᱠᱚ ᱜᱚᱲᱚ ᱠᱚ ᱞᱟᱹᱜᱤᱫ ᱵᱟᱹᱱᱩᱜ ᱠᱚᱣᱟ, ᱦᱚᱠ ᱵᱤᱪᱟᱹᱨ ᱫᱚ ᱵᱟᱹᱱᱩᱜᱼᱟ᱾ ᱚᱱᱟᱛᱮ ᱟᱭᱢᱟ ᱵᱤᱪᱟᱹᱨ ᱠᱚᱫᱚ ᱵᱟᱝ ᱯᱷᱟᱭᱥᱟᱞᱟ ᱫᱟᱲᱮᱭᱟᱜ ᱠᱟᱱᱟ᱾ ᱠᱟᱹᱴᱤᱡ ᱠᱟᱹᱴᱤᱡ ᱡᱟᱦᱟᱱᱟᱜ ᱥᱚᱝᱜᱚᱴᱷᱚᱱ ᱨᱮᱭᱟᱜ ᱵᱤᱪᱟᱹᱨ ᱠᱚᱜᱮ ᱠᱟᱹᱴᱤᱡ ᱠᱟᱹᱴᱤᱡ ᱥᱚᱝᱜᱚᱴᱷᱚᱱ ᱵᱟᱝ ᱵᱚᱱ ᱫᱟᱲᱮᱭᱟᱜ ᱠᱟᱱᱟ᱾ ᱪᱮᱫᱟᱜ? ᱦᱚᱠ ᱵᱤᱪᱟᱹᱨ ᱵᱟᱹᱭ ᱵᱟᱹᱭᱛᱮ ᱢᱟᱹᱣᱛᱚᱜ ᱠᱟᱱᱟ᱾ ᱢᱮᱱᱠᱷᱟᱱ ᱥᱚᱥᱛᱚᱨ ᱫᱚ ᱢᱮᱱᱫᱟ ᱦᱚᱠ ᱵᱤᱪᱟᱹᱨ ᱧᱟᱢ ᱵᱟᱲᱟᱭ ᱯᱮ, ᱟᱨ ᱦᱚᱠ ᱵᱤᱪᱟᱹᱨ ᱫᱚ ᱵᱟᱹᱭᱥᱤ ᱨᱮ ᱴᱟᱨᱦᱟᱣ ᱯᱮ᱾ ᱟᱨ ᱥᱟᱶ ᱥᱚᱸᱜᱮ ᱛᱮ ᱱᱚᱣᱟᱭ ᱢᱮᱱ ᱠᱟᱜ, ᱚᱱᱟ ᱫᱚ 5 ᱦᱟᱹᱴᱤᱧ 6 ᱠᱟᱹᱞᱤ ᱨᱮᱵᱚᱱ ᱯᱟᱲᱦᱟᱣ ᱮᱫᱟ, "ᱯᱨᱚᱵᱷᱩ ᱧᱟᱢ ᱵᱟᱲᱟᱭ ᱯᱮ, ᱟᱫᱚ ᱡᱤᱣᱮᱫ ᱯᱮ ᱛᱟᱦᱮᱱᱟ᱾" ᱟᱵᱚ ᱫᱚ ᱯᱨᱚᱵᱷᱩ ᱧᱟᱢ ᱵᱟᱲᱟᱭ ᱡᱟᱹᱨᱩᱲ ᱛᱟᱵᱚᱱᱟ ᱟᱵᱚᱣᱟᱜ ᱡᱤᱵᱚᱱ ᱵᱟᱧᱪᱟᱣ ᱞᱟᱹᱜᱤᱫ ᱥᱮ ᱡᱤᱣᱮᱫ ᱫᱚᱦᱚᱭ ᱞᱟᱹᱜᱤᱫ, ᱟᱨ ᱢᱮᱛᱟᱜ ᱢᱮ ᱟᱵᱚᱣᱟᱜ ᱟᱛᱢᱟ ᱵᱟᱧᱪᱟᱣ ᱞᱟᱹᱜᱤᱫ ᱟᱵᱚ ᱫᱚ ᱢᱮᱛᱟᱜ ᱢᱮ ᱯᱨᱚᱵᱷᱩ ᱧᱟᱢ ᱵᱟᱲᱟᱭ ᱡᱟᱹᱨᱩᱲ ᱛᱟᱵᱚᱱ᱾ ᱡᱟᱭᱦᱳᱠ, ᱱᱚᱣᱟ ᱯᱮ ᱧᱮᱞ ᱠᱮᱫ ᱥᱮ ᱯᱮ ᱟᱸᱡᱚᱢ ᱠᱮᱫ ᱤᱭᱟᱹᱛᱮ ᱤᱥᱚᱨᱮ ᱵᱷᱚᱨ ᱯᱮ ᱢᱟ᱾ ᱟᱭᱢᱟ ᱟᱭᱢᱟ ᱥᱟᱨᱦᱟᱣ᱾ ᱟᱯᱮ ᱴᱷᱮᱡ ᱦᱩᱰᱤᱧ ᱢᱟᱪᱷᱟ ᱱᱮᱦᱚᱨ ᱛᱟᱦᱮᱱ ᱠᱟᱱᱟ, ᱱᱚᱣᱟ ᱥᱟᱶᱛᱟ ᱵᱟᱜᱽᱣᱟᱱ ᱪᱮᱱᱮᱞ ᱥᱟᱵᱥᱠᱨᱟᱭᱤᱵ ᱛᱟᱵᱚᱱ ᱯᱮ, ᱜᱷᱟᱱᱴᱤ ᱵᱚᱴᱚᱱ ᱡᱚᱴᱮᱫ ᱛᱟᱵᱚᱱ ᱯᱮ, ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱠᱚᱢᱮᱱᱴ ᱛᱟᱵᱚᱱ ᱯᱮ ᱱᱚᱣᱟ ᱵᱷᱤᱰᱤᱭᱳ ᱠᱚ ᱧᱮᱞ ᱠᱟᱛᱮ ᱪᱮᱫ ᱞᱮᱠᱟ ᱟᱹᱭᱠᱟᱹᱣ ᱮᱱᱟ᱾ ᱫᱟᱨᱟᱭ ᱠᱟᱱ ᱟᱨᱦᱚᱸ ᱱᱟᱵᱤ ᱠᱚᱣᱟᱜ ᱤᱛᱤᱦᱟᱥ ᱨᱮᱭᱟᱜ ᱵᱷᱤᱰᱤᱭᱳ ᱠᱚᱧ ᱟᱹᱜᱩ ᱟᱵᱚᱱ ᱠᱟᱱᱟ, ᱚᱱᱟ ᱞᱟᱹᱜᱤᱫ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ᱾ ᱡᱚᱛᱚ ᱠᱚᱜᱮ ᱡᱤᱥᱩ ᱢᱟᱨᱟᱝ, ᱤᱥᱚᱨᱮ ᱵᱷᱚᱨ ᱟᱯᱮ ᱢᱟ᱾